ᱨᱟᱢᱫᱟᱥ ᱴᱩᱰᱩ ᱨᱟᱹᱥᱠᱟᱹᱣᱟᱜ 73ᱭᱟᱜ ᱜᱩᱨ ᱢᱟᱦᱟ ᱠᱚ ᱢᱟᱱᱟᱣ ᱠᱮᱫᱟ᱾ ᱟᱨ ᱚᱱᱟ ᱪᱤᱛᱟᱹᱨ ᱫᱚ ᱧᱮᱞ ᱮᱱᱟ ᱤᱥᱴ ᱥᱤᱝᱵᱷᱩᱢ ᱦᱚᱱᱚᱛ ᱫᱷᱟᱞᱵᱷᱩᱢᱜᱚᱲ ᱵᱞᱚᱠ ᱨᱮᱭᱟᱜ ᱠᱟᱨᱩᱠᱟᱴᱟ ᱟᱛᱳ ᱨᱮ᱾ ᱚᱱᱟ ᱠᱟᱹᱢᱤ ᱦᱚᱨᱟ ᱠᱚ ᱥᱟᱯᱲᱟᱣ ᱞᱮᱫᱟ ᱢᱟᱹᱡᱷᱤ ᱨᱟᱢᱫᱟᱥ ᱴᱩᱰᱩ ᱴᱨᱟᱥᱴ ᱥᱟᱶᱛᱮ ᱟᱨᱦᱚᱸ ᱵᱟᱨᱭᱟ ᱥᱚᱝᱜᱚᱴᱷᱚᱱ ᱨᱮᱱ ᱦᱚᱲ ᱠᱚ᱾ ᱧᱮᱞᱟᱵᱚᱱ ᱚᱱᱟ ᱨᱮᱱᱟᱜ ᱜᱮ ᱢᱤᱫ ᱨᱮᱛᱮᱫ᱾ ᱡᱚᱦᱟᱨ, ᱥᱟᱱᱟᱢ ᱠᱚᱜᱮ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮ᱾ ᱫᱮᱞᱟᱵᱚᱱ ᱛᱮᱦᱮᱧ ᱯᱩᱨᱵᱤ ᱥᱤᱝᱵᱷᱩᱢ ᱡᱮᱞᱟ ᱫᱷᱟᱞᱵᱷᱩᱢᱜᱚᱲ ᱵᱞᱚᱠ ᱨᱮᱱᱟᱜ ᱠᱟᱲᱣᱟᱠᱟᱴᱟ ᱟᱛᱳ ᱛᱮ᱾ ᱚᱱᱟ ᱟᱛᱳ ᱨᱮ ᱛᱮᱦᱮᱧ ᱢᱟᱹᱡᱷᱤ ᱨᱟᱢᱫᱟᱥ ᱴᱩᱰᱩ ᱨᱟᱹᱥᱠᱟᱹᱣᱟᱜ ᱜᱩᱨ ᱢᱟᱦᱟ ᱠᱚ ᱢᱟᱱᱟᱣ ᱵᱟᱛᱟᱣ ᱮᱫᱟ᱾ ᱫᱮᱞᱟᱵᱚᱱ ᱛᱚᱵᱮ ᱚᱱᱟ ᱜᱩᱨ ᱢᱟᱦᱟ ᱨᱮᱱᱟᱜ ᱟᱹᱦᱤ ᱵᱟᱹᱦᱤ ᱜᱮ ᱧᱮᱞ ᱥᱟᱸᱜᱮ ᱞᱮᱜᱮ ᱵᱚᱱ᱾ ᱛᱮᱦᱮᱧ ᱫᱚ ᱢᱟᱹᱡᱷᱤ ᱨᱟᱢᱫᱟᱥ ᱴᱩᱰᱩ ᱛᱟᱹᱠᱤᱱᱟᱜ ᱜᱩᱨ ᱢᱟᱦᱟ᱾ ᱛᱤᱱᱟᱹᱜ ᱥᱮᱨᱢᱟ ᱦᱩᱭᱮᱱᱟ? ᱱᱚᱣᱟ ᱫᱚ ᱦᱩᱭᱱᱟ 73 ᱤᱭᱟᱨᱥ᱾ ᱟᱪᱪᱷᱟ᱾ ᱩᱱᱠᱤᱱᱟᱜ ᱡᱟᱱᱟᱢ ᱜᱩᱨ ᱢᱟᱦᱟ ᱢᱟᱱᱟᱣ᱾ ᱛᱮᱦᱮᱧ ᱱᱚᱣᱟ ᱩᱫᱽᱡᱳᱜᱽ ᱨᱮ ᱚᱠᱚᱭ ᱢᱮᱱᱟᱜ ᱠᱚᱣᱟ? ᱩᱫᱽᱡᱳᱜᱽ ᱨᱮ ᱨᱟᱢᱫᱟᱥ ᱴᱩᱰᱩ ᱨᱟᱹᱥᱠᱟᱹ ᱠᱞᱟᱵᱽ, ᱴᱨᱟᱥᱴ ᱟᱨ ᱥᱩᱨ ᱥᱟᱯᱟᱲ ᱨᱮᱱ ᱡᱟᱦᱟᱸ ᱛᱤᱱᱟᱹᱜ ᱟᱛᱳ ᱴᱚᱞᱟ ᱦᱚᱲ ᱢᱮᱱᱟᱜ ᱠᱚᱣᱟ ᱱᱚᱣᱟ ᱫᱷᱟᱲᱯᱤᱥ ᱨᱮᱱ ᱢᱟᱹᱡᱷᱤ ᱠᱚ ᱟᱨ ᱱᱮᱣᱛᱟ ᱯᱮᱲᱟ ᱠᱚ᱾ ᱛᱮᱦᱮᱧ ᱱᱚᱰᱮ ᱱᱮᱣᱛᱟ ᱯᱮᱲᱟ ᱠᱚ ᱚᱠᱚᱭ ᱠᱚ ᱥᱚᱦᱚᱨ ᱥᱮᱴᱮᱨ ᱟᱠᱟᱱᱟ? ᱛᱮᱦᱮᱧ ᱱᱮᱣᱛᱟ ᱯᱮᱲᱟ ᱠᱚ ᱥᱮᱴᱮᱨ ᱟᱠᱟᱱᱟ ᱟᱛᱳ ᱢᱟᱹᱡᱷᱤ ᱠᱚ ᱟᱨ ᱵᱮᱝᱠᱟᱨ ᱥᱳᱥᱟᱭᱴᱤ ᱠᱚ ᱟᱨ ᱢᱟᱪᱮᱫ ᱜᱚᱢᱠᱮ ᱠᱚ, ᱟᱨᱚ ᱟᱭᱢᱟ ᱟᱭᱢᱟ ᱤᱭᱟᱹ ᱠᱚ ᱥᱮᱴᱮᱨ ᱟᱠᱟᱱᱟ ᱠᱚ᱾ ᱪᱮᱫ ᱞᱮᱠᱟᱛᱮ ᱢᱟᱱᱟᱣ ᱠᱮᱫ ᱛᱟᱵᱚᱱᱟᱯᱮ? ᱛᱮᱦᱮᱧ ᱟᱹᱰᱤ ᱱᱩᱠᱤᱱᱟᱜ ᱜᱩᱨ ᱢᱟᱦᱟ ᱟᱹᱰᱤ ᱱᱟᱭ ᱱᱟᱯᱟᱭ ᱛᱮ ᱢᱟᱱᱟᱣ ᱦᱩᱭᱱᱟ, ᱵᱚᱸᱜᱟ ᱵᱩᱨᱩ ᱦᱩᱭᱱᱟ ᱥᱮᱛᱟᱜ, ᱟᱨ ᱥᱟᱱᱟᱢ ᱠᱚᱜᱮ ᱠᱚ ᱥᱮᱴᱮᱨ ᱞᱮᱱᱟ, ᱟᱭᱳ ᱦᱚᱲ ᱠᱚ ᱟᱨ ᱵᱟᱵᱟ ᱦᱚᱲ ᱠᱚ, ᱡᱷᱚᱛᱚ ᱠᱚ ᱠᱟᱛᱮᱫ ᱜᱮ ᱛᱮᱦᱮᱧ ᱱᱟᱭᱠᱮ ᱵᱟᱵᱟ ᱥᱟᱶᱛᱮ ᱵᱚᱸᱜᱟ ᱵᱩᱨᱩ ᱦᱩᱭᱱᱟ ᱱᱩᱠᱤᱱᱟᱜ ᱢᱩᱴᱷᱟᱹᱱ ᱨᱮ᱾ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱢᱫᱟᱥ ᱴᱩᱰᱩ᱾ ᱩᱯᱨᱩᱢ ᱫᱚ? ᱩᱯᱨᱩᱢ ᱛᱟᱹᱞᱤᱧ ᱫᱚ ᱢᱟᱹᱡᱷᱤ ᱨᱟᱢᱫᱟᱥ ᱴᱩᱰᱩ ᱨᱮᱱ ᱵᱚᱝᱥᱚ ᱦᱚᱲ᱾ ᱢᱟᱲᱟᱝ ᱟᱵᱚ ᱵᱟᱰᱟᱭ ᱦᱩᱭᱩᱜ ᱛᱟᱵᱚᱱᱟ ᱡᱮ ᱨᱟᱢᱫᱟᱥ ᱴᱩᱰᱩ ᱨᱟᱹᱥᱠᱟᱹ ᱫᱚ ᱚᱠᱚᱭ ᱠᱟᱱᱟᱭ ᱟᱨ ᱟᱵᱚ ᱛᱮᱦᱮᱧ ᱩᱱᱤᱭᱟᱜ ᱜᱩᱨ ᱢᱟᱦᱟ ᱚᱠᱟ ᱩᱭᱦᱟᱹᱨ ᱠᱟᱛᱮ ᱵᱚᱱ ᱢᱟᱱᱟᱣᱮᱫᱼᱟ ᱟᱨ ᱩᱱᱤ ᱡᱟᱹᱛᱤ ᱥᱟᱶᱛᱟ ᱞᱟᱹᱜᱤᱫ ᱚᱠᱟ ᱞᱮᱠᱟᱱ ᱮᱱᱮᱢ ᱢᱮᱱᱟᱜ ᱛᱟᱭᱟ, ᱚᱱᱟ ᱠᱚ ᱛᱮᱦᱮᱧ᱾ ᱛᱮᱦᱮᱧ ᱚᱬᱮ ᱚᱬᱯᱟᱛ ᱟᱵᱚ ᱩᱱᱤ ᱤᱫᱤ ᱠᱟᱛᱮ ᱵᱟᱰᱟᱭ ᱦᱩᱭᱩᱜ ᱛᱟᱵᱚᱱᱟ᱾ ᱟᱨ ᱟᱵᱚ ᱡᱟᱹᱛᱤ ᱥᱟᱶᱛᱟ ᱨᱮᱱᱟᱜ ᱢᱩᱦᱤᱢ ᱚᱠᱛᱚ ᱨᱮ ᱮᱠᱞᱟ ᱛᱮ ᱛᱤᱸᱜᱩ ᱠᱮᱴᱮᱡ ᱠᱟᱛᱮ ᱡᱟᱦᱟᱸ ᱡᱟᱹᱛᱤᱭᱟᱜ ᱫᱷᱚᱨᱚᱢ ᱱᱟᱥᱟᱜ ᱰᱟᱦᱟᱨ ᱠᱷᱚᱱ ᱟᱵᱚᱭ ᱵᱟᱧᱪᱟᱣ ᱞᱮᱫ ᱵᱚᱱᱟ, ᱟᱵᱚᱣᱟᱜ ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱢᱮᱱᱟᱜᱼᱟ ᱢᱮᱱᱛᱮ ᱟᱵᱚ ᱵᱤᱨᱟᱹᱫᱟᱹᱞᱤ ᱠᱚᱣᱟᱜ ᱢᱚᱱᱮᱨᱮ ᱢᱤᱫᱴᱟᱝ ᱫᱤᱞ ᱵᱷᱚᱨᱥᱟᱭ ᱪᱟᱞ ᱫᱟᱲᱮᱭᱟᱜ ᱛᱟᱦᱮᱸᱫᱼᱟ, ᱚᱱᱠᱟᱱ ᱢᱚᱦᱟ ᱢᱟᱱᱣᱟ ᱦᱟᱜ ᱛᱮᱦᱮᱧ ᱫᱚ ᱜᱩᱨ ᱢᱟᱦᱟ ᱠᱟᱱᱟ᱾ ᱟᱨ ᱚᱱᱟ ᱜᱩᱨ ᱢᱟᱦᱟ ᱨᱮ ᱱᱩᱭ ᱞᱮᱠᱟᱱ ᱟᱵᱚᱨᱤᱱ ᱡᱟᱦᱟᱸ ᱛᱤᱱᱟᱹᱜ ᱜᱩᱨᱩ ᱠᱚ ᱢᱮᱱᱟᱜ ᱠᱚᱣᱟ, ᱫᱷᱚᱨᱚᱢ ᱜᱩᱨᱩ, ᱚᱞ ᱜᱩᱨᱩ, ᱠᱚᱵᱤ ᱜᱩᱨᱩ, ᱡᱟᱦᱟᱸᱭ ᱠᱚ ᱛᱮᱦᱮᱧ ᱟᱵᱚ ᱵᱤᱨᱟᱹᱫ ᱨᱮ ᱜᱩᱨᱩ ᱢᱮᱱᱛᱮ ᱵᱚ ᱢᱟᱱᱟᱣ ᱟᱠᱟᱫ ᱠᱚᱣᱟ, ᱩᱱᱠᱩᱣᱟᱜ ᱡᱤᱭᱚᱱ ᱪᱚᱨᱤᱛ ᱠᱷᱚᱱ ᱥᱟᱱᱟᱢᱟᱜ ᱚᱬᱮ ᱚᱬᱯᱟᱛ ᱵᱟᱰᱟᱭ ᱠᱟᱛᱮ ᱛᱮᱦᱮᱧ ᱫᱚ ᱡᱟᱹᱛᱤ ᱥᱟᱶᱛᱟ ᱨᱮᱱ ᱵᱚᱭᱦᱟ ᱠᱚ ᱴᱷᱮᱱ ᱥᱟᱸᱫᱮᱥ ᱮᱢ ᱥᱟᱱᱟᱧᱟ᱾ ᱩᱱᱠᱩ ᱨᱮ ᱡᱟᱦᱟᱸ ᱦᱩᱱᱟᱹᱨ ᱛᱟᱦᱮᱸ ᱞᱮᱱᱟ, ᱡᱟᱦᱟᱸ ᱥᱤᱥᱤᱠ ᱛᱟᱦᱮᱸ ᱞᱮᱱᱟ, ᱡᱟᱦᱟᱸ ᱦᱚᱨ ᱫᱤᱥᱟᱹ ᱥᱟᱶᱛᱟ ᱥᱚᱢᱟᱡᱽ ᱞᱟᱹᱜᱤᱫ ᱟᱠᱚᱣᱟᱜ ᱡᱤᱜᱤᱨ ᱛᱟᱦᱮᱸ ᱞᱮᱱᱟ, ᱵᱟᱧᱪᱟᱣ ᱞᱟᱹᱜᱤᱫ ᱢᱚᱱᱮ ᱛᱟᱠᱚ ᱢᱩᱠᱨᱩᱲ ᱞᱮᱱᱟ, ᱚᱱᱠᱟᱱ ᱢᱟᱱᱣᱟ ᱠᱚᱣᱟᱜ ᱡᱤᱭᱚᱱ ᱪᱚᱨᱤᱛ ᱵᱟᱲᱟᱭ ᱠᱟᱛᱮ ᱟᱵᱚ ᱡᱮᱢᱚᱱ ᱩᱱᱠᱩᱣᱟᱜ ᱚᱱᱟ ᱥᱤᱥᱤᱠ ᱠᱷᱚᱱ ᱟᱵᱚ ᱡᱟᱹᱛᱤ ᱯᱟᱹᱨᱥᱤ ᱥᱟᱱᱛᱟᱲ ᱥᱟᱶᱛᱟ ᱥᱮ ᱫᱷᱚᱨᱚᱢ ᱞᱟᱹᱜᱤᱫ ᱡᱮᱢᱚᱱ ᱟᱵᱚ ᱦᱚᱸᱵᱚᱱ ᱠᱟᱹᱢᱤ ᱢᱟ᱾ ᱟᱨ ᱡᱟᱦᱟᱸᱭ ᱜᱮ ᱡᱟᱦᱟᱸ ᱴᱚᱴᱷᱟ ᱠᱚᱨᱮ ᱢᱮᱱᱟᱜ ᱵᱚᱱᱟ, ᱟᱵᱚ ᱚᱱᱟ ᱩᱭᱦᱟᱹᱨ ᱠᱟᱛᱮ ᱚᱱᱟ ᱴᱚᱴᱷᱟ ᱨᱮᱱ ᱟᱵᱚᱨᱮᱱ ᱛᱟᱭᱚᱢ ᱟᱠᱟᱱ ᱵᱚᱭᱦᱟ ᱠᱚ, ᱩᱱᱠᱩ ᱵᱚᱱ ᱪᱤᱨᱜᱟᱹᱞ ᱠᱚᱢᱟ ᱟᱨ ᱵᱚᱱ ᱵᱟᱲᱟᱭ ᱦᱚᱪᱚ ᱫᱟᱲᱮᱭᱟᱠᱚ ᱢᱟ ᱡᱮ ᱟᱵᱚᱨᱮᱱ ᱜᱩᱨᱩ ᱠᱚ ᱪᱮᱫ ᱠᱚ ᱢᱮᱱ ᱟᱠᱟᱫᱼᱟ ᱟᱨ ᱚᱠᱟ ᱞᱮᱠᱟ ᱜᱩᱨᱩ ᱠᱚᱣᱟᱜ ᱦᱚᱨ ᱛᱮ ᱛᱟᱲᱟᱢ ᱞᱮᱠᱷᱟᱱ ᱟᱵᱚ ᱞᱟᱦᱟ ᱥᱮᱱ ᱵᱚ ᱞᱟᱦᱟ ᱫᱟᱲᱮᱭᱟᱜᱼᱟ᱾ ᱚᱱᱟ ᱠᱚ ᱞᱟᱹᱜᱤᱫ ᱠᱟᱛᱮ ᱛᱮᱦᱮᱧ ᱤᱧ ᱫᱚ ᱟᱵᱚᱨᱮᱱ ᱥᱟᱱᱛᱟᱲ ᱥᱚᱢᱟᱡᱽ ᱥᱮ ᱟᱵᱚᱨᱮᱱ ᱵᱤᱨᱟᱹᱫᱟᱹᱞᱤ ᱠᱚᱴᱷᱮᱱ ᱥᱟᱸᱫᱮᱥᱤᱧ ᱪᱟᱞ ᱠᱮᱜᱼᱟ᱾ ᱱᱚᱣᱟ ᱠᱚ ᱡᱮᱢᱚᱱ ᱟᱵᱚ ᱚᱬᱮ ᱚᱬᱯᱟᱛ ᱵᱟᱲᱟᱭ ᱠᱟᱛᱮ ᱚᱱᱠᱟ ᱞᱮᱠᱟ ᱟᱵᱚᱣᱟᱜ ᱯᱟᱹᱨᱥᱤ ᱥᱟᱶᱦᱮᱫ ᱡᱟᱹᱛᱤ ᱠᱚ ᱟᱵᱚ ᱞᱟᱦᱟ ᱨᱮᱱᱟᱜ ᱵᱚᱱ ᱠᱩᱨᱩᱢᱩᱴᱩᱭ ᱢᱟ᱾ ᱦᱮᱸ, ᱢᱟᱨᱟᱝ ᱯᱮᱲᱟ ᱞᱮᱠᱟᱛᱮ ᱥᱚᱦᱚᱨ ᱥᱮᱴᱮᱨ ᱟᱠᱟᱱ ᱵᱤᱱ ᱨᱟᱢᱫᱟᱥ ᱴᱩᱰᱩ ᱨᱟᱹᱥᱠᱟᱹ ᱜᱩᱨ ᱢᱟᱦᱟ ᱨᱮ, ᱪᱮᱫ ᱵᱤᱱ ᱞᱟᱹᱭᱟ? ᱛᱮᱦᱮᱧᱟᱜ ᱫᱤᱱ ᱟᱵᱚ ᱥᱟᱱᱛᱟᱲ ᱥᱚᱢᱟᱡᱽ ᱞᱟᱹᱜᱤᱫ ᱥᱟᱹᱨᱤᱜᱮ ᱟᱹᱰᱤ ᱢᱟᱨᱟᱝ ᱫᱤᱱ ᱠᱟᱱᱟ᱾ ᱛᱮᱦᱮᱧ ᱜᱮ ᱟᱵᱚᱨᱮᱱ ᱫᱷᱚᱨᱚᱢ ᱜᱩᱨᱩ ᱛᱤᱠᱤᱱᱟᱜ ᱜᱩᱨ ᱢᱟᱦᱟ᱾ ᱟᱨ ᱥᱟᱹᱨᱤᱜᱮ ᱛᱮᱦᱮᱧ ᱥᱨᱟᱫᱷᱟᱧᱡᱚᱞᱤ ᱞᱮᱠᱟᱛᱮ ᱟᱵᱚ ᱟᱹᱠᱤᱱ ᱡᱟᱦᱟᱸ ᱦᱚᱨ ᱰᱟᱦᱟᱨ ᱠᱤᱱ ᱩᱫᱩᱜ ᱦᱚᱴᱚ ᱟᱠᱟᱫ ᱵᱚᱱᱟ, ᱟᱹᱠᱤᱱ ᱡᱟᱦᱟᱸ ᱡᱤᱱᱤᱥ ᱠᱚᱠᱤᱱ ᱥᱤᱠᱷᱱᱟᱹᱛ ᱠᱤᱱ ᱮᱢ ᱟᱠᱟᱫ ᱵᱚᱱᱟ, ᱚᱱᱟ ᱠᱚᱜᱮ ᱟᱵᱚ ᱵᱚᱱ ᱛᱟᱲᱟᱢ ᱞᱮᱠᱷᱟᱱ, ᱚᱱᱟ ᱠᱚᱜᱮ ᱟᱵᱚ ᱵᱚᱱ ᱥᱟᱹᱨᱤ ᱦᱚᱪᱚᱭ ᱞᱮᱠᱷᱟᱱ, ᱛᱟᱦᱚᱞᱮ ᱥᱟᱹᱨᱤ ᱥᱨᱟᱫᱷᱟᱧᱡᱚᱞᱤ᱾ ᱟᱫᱚ ᱱᱚᱣᱟ ᱜᱩᱨ ᱢᱟᱦᱟ ᱧᱩᱛᱩᱢ ᱛᱮᱜᱮ ᱛᱮᱦᱮᱧ ᱢᱤᱫ ᱯᱷᱨᱤ ᱠᱳᱪᱤᱝ ᱠᱞᱟᱥ 4, 5 ᱟᱨ 6 ᱥᱴᱮᱱᱰᱟᱨᱰ ᱞᱟᱹᱜᱤᱫ ᱛᱮ ᱠᱤᱥᱤ ᱯᱷᱟᱣᱩᱱᱰᱮᱥᱚᱱ ᱯᱟᱦᱴᱟ ᱥᱮᱫ ᱠᱷᱚᱱ ᱦᱮᱵᱷᱮᱱ ᱚᱯᱷ ᱪᱤᱞᱰᱨᱮᱱ ᱜᱚᱲᱚ, All India Santal Bank Employees Welfare Societyᱭᱟᱜ ᱜᱚᱲᱚ, ᱟᱨ ᱱᱚᱰᱮ ᱱᱟᱣᱟ ᱜᱮ ᱵᱮᱨᱮᱫ ᱟᱠᱟᱱ ᱢᱟᱹᱡᱷᱤ ᱨᱟᱢᱫᱟᱥ ᱴᱩᱰᱩ ᱜᱚᱢᱠᱮ ᱛᱤᱠᱤᱱᱟᱜ ᱧᱩᱛᱩᱢ ᱛᱮ ᱴᱨᱟᱥᱴ, ᱱᱩᱠᱩ ᱡᱚᱛᱚ ᱥᱚᱝᱥᱛᱷᱟ ᱠᱚᱣᱟᱜ ᱜᱚᱲᱚ ᱛᱮ ᱢᱤᱫ ᱡᱟᱦᱟᱸ ᱠᱳᱪᱤᱝ ᱠᱞᱟᱥ ᱮᱦᱚᱵᱚᱜ ᱠᱟᱱᱟ, ᱱᱚᱣᱟ ᱜᱮ ᱢᱤᱫᱴᱤᱡ ᱥᱤᱠᱷᱱᱟᱹᱛ ᱯᱟᱦᱴᱟ ᱥᱮᱫ ᱠᱷᱚᱱ ᱥᱨᱟᱫᱷᱟᱧᱡᱚᱞᱤ ᱞᱮᱠᱟ ᱮᱢ᱾ ᱟᱸᱡᱚᱢ ᱥᱟᱭ ᱠᱮᱫᱟ ᱵᱚ ᱛᱮᱦᱮᱧ ᱨᱟᱢᱫᱟᱥ ᱴᱩᱰᱩ ᱨᱟᱹᱥᱠᱟᱹ ᱦᱟᱜ ᱜᱩᱨ ᱢᱟᱦᱟ ᱦᱩᱭᱮᱱᱟ᱾ ᱟᱨ ᱱᱚᱣᱟ ᱜᱩᱨ ᱢᱟᱦᱟ ᱫᱚ ᱩᱫᱽᱡᱩᱜᱽ ᱨᱮ ᱛᱟᱦᱮᱸ ᱞᱮᱱᱟ ᱠᱚ ᱨᱟᱢᱫᱟᱥ ᱴᱩᱰᱩ ᱨᱟᱹᱥᱠᱟᱹ ᱴᱨᱟᱥᱴ ᱥᱟᱶ ᱥᱟᱶᱛᱮ ᱨᱟᱢᱫᱟᱥ ᱴᱩᱰᱩ ᱨᱮᱱ ᱯᱚᱯᱚᱝᱲᱟ ᱠᱚ, ᱟᱨ ᱜᱚᱲᱚ ᱨᱮ ᱛᱟᱦᱮᱸ ᱞᱮᱱᱟ ᱠᱚ ᱟᱛᱳ ᱦᱚᱲ ᱥᱟᱶ ᱥᱟᱶᱛᱮ ᱵᱮᱝᱠᱟᱨᱥ ᱮᱥᱳᱥᱤᱭᱮᱥᱚᱱ ᱥᱟᱶ ᱥᱟᱶᱛᱮ All India Santali Writers Association᱾ ᱪᱮᱫᱟᱜ ᱥᱮ ᱵᱟᱝ ᱟᱭᱢᱟ ᱜᱩᱨᱩ ᱞᱮᱠᱟᱜᱮ ᱨᱟᱢᱫᱟᱥ ᱴᱩᱰᱩ ᱦᱚᱸ ᱫᱷᱚᱨᱚᱢ ᱜᱩᱨᱩ ᱛᱟᱦᱮᱸ ᱠᱟᱱ ᱛᱟᱦᱮᱸᱫ᱾ ᱟᱨ ᱚᱱᱟ ᱫᱤᱥᱟᱹ ᱠᱟᱛᱮᱫ ᱜᱮ ᱛᱮᱦᱮᱧ ᱜᱩᱨ ᱢᱟᱦᱟ ᱠᱚ ᱢᱟᱱᱟᱣ ᱠᱮᱫᱟ ᱟᱹᱰᱤ ᱨᱟᱹᱥᱠᱟᱹ ᱟᱨ ᱡᱟᱠ ᱡᱚᱢᱚᱠ ᱥᱟᱞᱟᱜ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾